ᱠᱟᱱᱟ ᱡᱮ ᱥᱯᱳᱨᱴᱥ ᱤᱵᱷᱮᱱᱴᱥ ᱠᱷᱚᱱᱟᱜ ᱡᱟᱦᱟᱸ ᱡᱟᱦᱟᱸ ᱠᱚᱥᱪᱮᱱᱥ, ᱢᱟᱱᱮ ᱢᱤᱥᱞᱮᱱᱤᱭᱟᱥ ᱠᱚᱥᱪᱮᱱᱥ ᱵᱟᱹᱠᱤ ᱛᱟᱦᱮᱸ ᱠᱟᱱᱟ, ᱟᱵᱚ ᱫᱚ ᱢᱮᱡᱚᱨ ᱯᱟᱨᱴ ᱠᱚᱵᱚᱱ ᱟᱞᱳᱪᱚᱱᱟ ᱟᱠᱟᱫᱟ᱾ ᱢᱮᱡᱚᱨ ᱯᱟᱨᱴ ᱠᱚ ᱵᱟᱫ ᱠᱟᱛᱮ ᱦᱚᱸ ᱠᱤᱪᱷᱩ ᱠᱤᱪᱷᱩ ᱠᱚᱥᱪᱮᱱᱥ ᱤᱫᱤ ᱠᱟᱛᱮ ᱟᱞᱳᱪᱚᱱᱟ ᱦᱩᱭᱩᱜᱼᱟ᱾ ᱚᱱᱟ ᱠᱚᱫᱚ ᱥᱚᱨᱴ ᱴᱟᱯ ᱛᱮ ᱟᱞᱳᱪᱚᱱᱟ ᱦᱩᱭᱩᱜᱼᱟ᱾ ᱚᱱᱟ ᱠᱚᱫᱚ ᱦᱟᱸᱜ ᱥᱟᱱᱟᱢ ᱠᱚᱜᱮ ᱠᱷᱟᱛᱟ ᱠᱚᱞᱚᱢ ᱩᱰᱩᱠ ᱠᱟᱛᱮ ᱚᱞ ᱛᱟᱵᱚᱱ ᱯᱮ᱾ ᱠᱷᱟᱛᱟ ᱠᱚᱞᱚᱢ ᱨᱮ, ᱵᱟᱠᱷᱟᱱ ᱦᱟᱸᱜ ᱚᱱᱟ ᱨᱮᱱᱟᱜ ᱫᱚ ᱯᱤᱯᱤᱴᱤ ᱵᱟᱹᱱᱩᱜᱼᱟ, ᱛᱚ ᱚᱱᱟ ᱫᱚ ᱤᱧ ᱦᱟᱸᱜ ᱤᱭᱟᱹᱣ ᱠᱟᱫᱟ, ᱟᱯᱮ ᱠᱷᱟᱛᱟ ᱠᱚᱞᱚᱢ ᱨᱮ ᱚᱞ ᱛᱩᱞᱟᱹᱣ ᱛᱟᱵᱚᱱ ᱯᱮ᱾ ᱴᱷᱤᱠ ᱜᱮᱭᱟ, ᱟᱸᱡᱚᱢᱚᱜ ᱠᱟᱱᱟ? ᱡᱟᱦᱟᱸᱭ ᱜᱮ ᱦᱟᱸᱜ ᱢᱤᱢᱤᱫ ᱛᱤᱧ ᱞᱟᱹᱭ ᱮᱫᱟ, ᱟᱫᱚ ᱚᱞ ᱯᱮ᱾ 2024-25 ᱵᱟᱱᱟᱨ ᱜᱮ ᱠᱟᱵᱷᱟᱨᱟᱭ᱾ ᱟᱨ ᱵᱟᱯᱮ ᱟᱸᱡᱚᱢ ᱞᱮᱠᱷᱟᱱ ᱦᱟᱸᱜ ᱞᱟᱹᱭ ᱯᱮ᱾ ᱥᱚᱱᱛᱳᱥ ᱴᱨᱚᱯᱷᱤ ᱵᱤᱡᱚᱭᱤ 2024 ᱚᱞ ᱯᱮ᱾ 2024-25 ᱤᱭᱟᱹ ᱠᱟᱛᱮ ᱜᱮ ᱚᱞ ᱯᱮ᱾ ᱥᱚᱱᱛᱳᱥ ᱴᱨᱚᱯᱷᱤ ᱵᱤᱡᱚᱭᱤ ᱯᱚᱪᱷᱤᱢ ᱵᱚᱝᱜᱚ᱾ ᱥᱚᱱᱛᱳᱥ ᱴᱨᱚᱯᱷᱤ ᱪᱮᱫ ᱥᱟᱶᱛᱮ ᱡᱩᱠᱛᱚ? ᱥᱚᱱᱛᱳᱥ ᱴᱨᱚᱯᱷᱤ ᱠᱷᱮᱞ ᱯᱷᱩᱴᱵᱚᱞ ᱥᱟᱶᱛᱮ᱾ ᱛᱟᱦᱞᱮ 2024-25 ᱥᱚᱱᱛᱳᱥ ᱴᱨᱚᱯᱷᱤ ᱵᱤᱡᱚᱭᱤ ᱴᱤᱢ ᱯᱚᱪᱷᱤᱢ ᱵᱚᱝᱜᱚ ᱟᱨ ᱨᱟᱱᱟᱨᱥ ᱠᱟᱱᱟ ᱠᱮᱨᱟᱞᱟ᱾ ᱱᱚᱣᱟ ᱨᱮᱱᱟᱜ ᱯᱷᱟᱭᱱᱟᱞ ᱢᱮᱪ ᱡᱟᱦᱟᱸ ᱨᱮ ᱦᱩᱭ ᱞᱮᱱᱟ, ᱚᱱᱟ ᱫᱚ ᱦᱩᱭᱩᱜ ᱠᱟᱱᱟ ᱦᱟᱭᱫᱨᱟᱵᱟᱫ ᱜᱨᱟᱣᱩᱱᱰ ᱨᱮ᱾ ᱟᱨ ᱜᱚᱨᱚᱵᱽ ᱨᱮᱱᱟᱜ ᱤᱭᱟᱹ ᱠᱟᱱᱟ, ᱠᱟᱛᱷᱟ ᱠᱟᱱᱟ, ᱱᱚᱣᱟ ᱠᱷᱮᱞ ᱨᱮ ᱥᱚᱱᱛᱳᱥ ᱴᱨᱚᱯᱷᱤ ᱨᱮ ᱥᱚᱨᱵᱳᱪᱪᱚ ᱜᱳᱞᱫᱟᱛᱟᱭ ᱦᱩᱭ ᱞᱮᱱᱟ ᱟᱵᱚᱨᱮᱱ ᱨᱚᱵᱤ ᱦᱟᱸᱥᱫᱟ᱾ ᱴᱷᱤᱠ ᱜᱮᱭᱟ, ᱚᱞ ᱯᱮ᱾ ᱥᱚᱱᱛᱳᱥ ᱴᱨᱚᱯᱷᱤ ᱚᱞ ᱦᱩᱭ ᱠᱟᱱᱟ, ᱥᱚᱱᱛᱳᱥ ᱴᱨᱚᱯᱷᱤ ᱵᱤᱡᱚᱭᱤ ᱯᱚᱪᱷᱤᱢ ᱵᱟᱝᱞᱟ ᱵᱟ ᱯᱚᱪᱷᱤᱢ ᱵᱚᱝᱜᱚ᱾ ᱤᱱᱟᱹ ᱛᱟᱭᱚᱢ ᱯᱨᱳ ᱠᱟᱵᱟᱰᱤ ᱞᱤᱜᱽ, ᱯᱨᱳ ᱠᱟᱵᱟᱰᱤ ᱞᱤᱜᱽ 2024-25 ᱱᱚᱣᱟ ᱩᱭᱱᱟᱨ ᱠᱟᱱᱟᱭ ᱦᱚᱨᱤᱭᱟᱱᱟ᱾ ᱟᱨ ᱨᱟᱱᱟᱨᱥ ᱢᱮᱱᱟᱭᱟ ᱯᱟᱴᱱᱟ ᱯᱟᱭᱨᱮᱴᱥ᱾ ᱡᱟᱦᱟᱸᱭ ᱠᱚ ᱵᱟᱯᱮ ᱟᱸᱡᱚᱢ ᱧᱟᱢᱟ, ᱩᱱᱠᱩ ᱦᱟᱸᱜ ᱞᱟᱹᱭ ᱯᱮ᱾ ᱟᱨ ᱯᱨᱳ ᱠᱟᱵᱟᱰᱤ ᱞᱤᱜᱽ ᱩᱭᱱᱟᱨᱥ ᱦᱚᱨᱤᱭᱟᱱᱟ ᱟᱨ ᱨᱟᱱᱟᱨᱥ ᱠᱟᱱᱟᱭ ᱯᱟᱴᱱᱟ ᱯᱟᱭᱨᱮᱴᱥ᱾ ᱱᱚᱣᱟ ᱫᱚ ᱥᱩᱫᱷᱩ ᱢᱟᱛᱨᱚ ᱥᱯᱳᱨᱴᱥ ᱤᱭᱟᱹ ᱠᱷᱚᱱ ᱜᱮ, ᱠᱟᱨᱮᱱᱴ ᱮᱯᱷᱮᱭᱟᱨᱥ ᱢᱟᱱᱮ ᱞᱮᱠᱟᱛᱮ 24 ᱟᱨ 25 ᱠᱟᱵᱷᱟᱨ ᱦᱩᱭ ᱠᱟᱱᱟ᱾ ᱛᱚ ᱧᱮᱞ ᱯᱮ᱾ ᱤᱱᱟᱹ ᱛᱟᱭᱚᱢ ᱥᱚᱭᱭᱚᱫ ᱢᱩᱥᱛᱟᱠ ᱟᱞᱤ ᱴᱨᱚᱯᱷᱤ 2024-25, ᱥᱚᱭᱭᱚᱫ ᱢᱩᱥᱛᱟᱠ ᱟᱞᱤ ᱴᱨᱚᱯᱷᱤ 2024-25, ᱱᱚᱣᱟ ᱫᱚ ᱩᱭᱱᱟᱨ ᱠᱟᱱᱟᱭ ᱢᱩᱢᱵᱟᱭ ᱟᱨ ᱨᱟᱱᱟᱨᱥ ᱠᱟᱱᱟᱭ ᱢᱚᱫᱽᱫᱷᱚ ᱯᱨᱚᱫᱮᱥ᱾ 17ᱛᱚᱢᱚ ᱮᱰᱤᱥᱚᱱ ᱛᱟᱦᱮᱸ ᱠᱟᱱᱟ ᱥᱚᱭᱭᱚᱫ ᱢᱩᱥᱛᱟᱠ ᱟᱞᱤ ᱴᱨᱚᱯᱷᱤ ᱫᱚ᱾ ᱵᱟᱲᱟᱭ ᱜᱮᱭᱟᱯᱮ ᱯᱟᱞᱮᱱ, ᱠᱨᱤᱠᱮᱴ ᱥᱟᱶ ᱥᱚᱢᱯᱚᱨᱠᱤᱛᱚ᱾ ᱦᱩᱭ ᱠᱟᱱᱟ᱾ ᱤᱱᱟᱹ ᱛᱟᱭᱚᱢ ᱠᱷᱳ ᱠᱷᱳ ᱣᱟᱨᱞᱰ ᱠᱟᱯ 2025, ᱠᱷᱳ ᱠᱷᱳ ᱣᱟᱨᱞᱰ ᱠᱟᱯ 2025 ᱩᱭᱱᱟᱨ ᱠᱟᱱᱟᱭ ᱵᱷᱟᱨᱚᱛ᱾ ᱠᱷᱳ ᱠᱷᱳ ᱣᱟᱨᱞᱰ ᱠᱟᱯ 2025 ᱵᱟᱱᱟᱨ ᱜᱮ ᱵᱷᱟᱨᱚᱛ ᱨᱮᱱ ᱯᱩᱨᱩᱥ ᱢᱚᱦᱤᱞᱟ ᱵᱟᱱᱟᱨ ᱫᱚᱞ ᱜᱮ ᱩᱭᱱᱟᱨ ᱠᱟᱱᱟ ᱠᱚ᱾ ᱟᱨ ᱦᱟᱨᱟᱣ ᱟᱠᱟᱫ ᱠᱚᱣᱟ ᱠᱚ ᱱᱮᱯᱟᱞ ᱨᱮᱱ ᱴᱤᱢ᱾ ᱛᱟᱦᱞᱮ ᱠᱷᱳ ᱠᱷᱳ ᱣᱟᱨᱞᱰ ᱠᱟᱯ 2025 ᱱᱚᱣᱟ ᱫᱚ ᱟᱵᱚ ᱤᱱᱰᱤᱭᱟ ᱨᱮ ᱦᱩᱭ ᱠᱟᱱᱟ, ᱱᱤᱭᱩ ᱫᱤᱞᱞᱤ ᱨᱮ ᱦᱩᱭ ᱠᱟᱱᱟ᱾ ᱱᱤᱭᱟᱹ ᱵᱟᱨ ᱥᱚᱢᱵᱷᱚᱵᱚᱱᱟ ᱦᱮᱡ ᱨᱮᱱᱟᱜ, ᱢᱟᱱᱮ ᱯᱚᱨᱤᱠᱠᱷᱟ ᱨᱮ ᱦᱮᱡ ᱨᱮᱱᱟᱜ ᱥᱚᱢᱵᱷᱚᱵᱚᱱᱟ ᱟᱹᱰᱤ ᱵᱟᱹᱲᱛᱤᱭᱟ᱾ ᱱᱤᱭᱩ ᱫᱤᱞᱞᱤ ᱨᱮᱭᱟᱜ ᱤᱱᱫᱤᱨᱟ ᱜᱟᱱᱫᱷᱤ ᱮᱨᱮᱱᱟ ᱥᱴᱮᱰᱤᱭᱟᱢ ᱨᱮ ᱠᱷᱳ ᱠᱷᱳ ᱣᱟᱨᱞᱰ ᱠᱟᱯ ᱦᱩᱭ ᱠᱟᱱᱟ 2025 ᱥᱟᱞ ᱨᱮᱱᱟᱜ᱾ ᱛᱟᱦᱞᱮ ᱪᱟᱢᱯᱤᱭᱟᱱ ᱠᱟᱱᱟ ᱠᱚ ᱵᱷᱟᱨᱚᱛ, ᱯᱩᱨᱩᱥ ᱢᱚᱦᱤᱞᱟ ᱩᱵᱷᱚᱭ ᱴᱤᱢ, ᱟᱨ ᱦᱟᱨᱟᱣ ᱠᱟᱱᱟ ᱠᱤᱱ ᱱᱮᱯᱟᱞ ᱨᱮᱱ ᱴᱤᱢ᱾ ᱴᱷᱤᱠ ᱜᱮᱭᱟ, ᱦᱩᱭ ᱠᱟᱱᱟ᱾ ᱤᱱᱟᱹ ᱛᱟᱭᱚᱢ 38ᱛᱚᱢᱚ ᱡᱟᱦᱟᱸ ᱱᱮᱥᱱᱟᱞ ᱜᱮᱢᱥ ᱦᱩᱭᱱᱟ, ᱚᱱᱟ ᱱᱮᱥᱱᱟᱞ ᱜᱮᱢᱥ ᱨᱮ ᱚᱯᱷᱤᱥᱤᱭᱟᱞ ᱴᱚᱨᱪ ᱨᱮᱭᱟᱜ ᱧᱩᱛᱩᱢ ᱫᱚ ᱪᱮᱫ ᱛᱟᱦᱮᱸ ᱠᱟᱱᱟ? ᱚᱱᱟ ᱚᱞ ᱯᱮ, 38ᱛᱚᱢᱚ ᱱᱮᱥᱱᱟᱞ ᱜᱮᱢᱥ ᱚᱯᱷᱤᱥᱤᱭᱟᱞ ᱴᱚᱨᱪ ᱮᱨ ᱱᱟᱢ ᱠᱤ? ᱵᱟᱝᱞᱟ ᱛᱮ ᱡᱟᱦᱟᱸ ᱠᱚᱯᱮ ᱚᱞ ᱫᱟ, ᱚᱞ ᱯᱮ, 38ᱛᱚᱢᱚ ন্যাশনাল গেমসে অফিসিয়াল টর্চের নাম কি? ᱮᱱᱥᱟᱨ ᱫᱚ ᱦᱩᱭᱩᱜᱼᱟ ᱛᱮᱡᱚᱥᱤᱱᱤ᱾ ᱟᱨ ᱱᱚᱣᱟ 38ᱛᱚᱢᱚ ᱱᱮᱥᱱᱟᱞ ᱜᱮᱢᱥ, ᱱᱚᱣᱟ ᱫᱚᱭ ᱦᱳᱥᱴ ᱠᱟᱫᱟᱭ ᱩᱛᱛᱚᱨᱟᱠᱷᱚᱸᱰ᱾ 38ᱛᱚᱢᱚ ᱱᱮᱥᱱᱟᱞ ᱜᱮᱢᱥ ᱦᱳᱥᱴ ᱠᱟᱫᱟᱭ ᱩᱛᱛᱚᱨᱟᱠᱷᱚᱸᱰ᱾ ᱱᱚᱣᱟ ᱨᱮᱱᱟᱜ ᱢᱮᱥᱠᱚᱴ ᱛᱟᱦᱮᱸ ᱠᱟᱱᱟ ᱢᱳᱞᱤ᱾ ᱢᱳᱞᱤ ᱫᱚ ᱢᱳᱱᱟᱞ ᱵᱟᱴ ᱠᱷᱚᱱᱟᱜ ᱦᱮᱡ ᱟᱠᱟᱱᱟ, ᱢᱮᱱᱫᱚ ᱩᱛᱛᱚᱨᱟᱠᱷᱚᱸᱰ ᱨᱮᱱ ᱡᱟᱹᱛᱤᱭᱚ ᱯᱟᱠᱷᱤ ᱢᱳᱱᱟᱞ ᱵᱟᱴᱟᱜ ᱤᱭᱟᱹ ᱠᱷᱚᱱ ᱜᱮ, ᱚᱱᱟ ᱠᱷᱚᱱ ᱤᱱᱥᱯᱟᱭᱟᱨ ᱠᱟᱛᱮ ᱢᱳᱞᱤ ᱠᱚ ᱢᱮᱥᱠᱚᱴ ᱠᱟᱫᱟ᱾ ᱟᱨ ᱱᱚᱣᱟ ᱨᱮᱱᱟᱜ ᱴᱮᱜᱽᱞᱟᱭᱤᱱ ᱢᱤᱫᱴᱟᱝ ᱛᱟᱦᱮᱸ ᱠᱟᱱᱟ, ᱴᱮᱜᱽᱞᱟᱭᱤᱱ ᱛᱟᱦᱮᱸ ᱠᱟᱱᱟ 38ᱛᱚᱢᱚ ᱱᱮᱥᱱᱟᱞ ᱜᱮᱢᱥ ᱨᱮ, ᱥᱚᱝᱠᱚᱞᱯ ᱥᱮ ᱥᱤᱠᱷᱚᱨ ᱛᱚᱠ, ᱥᱚᱝᱠᱚᱞᱯ ᱥᱮ ᱥᱤᱠᱷᱚᱨ ᱛᱚᱠ᱾ ᱫᱤᱥᱟᱹ ᱫᱚᱦᱚᱭ ᱯᱮ, 38ᱛᱚᱢᱚ ᱱᱮᱥᱱᱟᱞ ᱜᱮᱢᱥ, ᱱᱚᱣᱟ ᱨᱮᱱᱟᱜ ᱚᱯᱷᱤᱥᱤᱭᱟᱞ ᱴᱚᱨᱪ, ᱚᱯᱷᱤᱥᱤᱭᱟᱞ ᱴᱚᱨᱪ ᱡᱟᱦᱟᱸ ᱛᱟᱦᱮᱸ ᱠᱟᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱛᱮᱡᱚᱥᱤᱱᱤ᱾ ᱴᱷᱤᱠ ᱜᱮᱭᱟ᱾ ᱤᱱᱟᱹ ᱛᱟᱭᱚᱢ ᱢᱚᱦᱤᱞᱟ ᱦᱚᱠᱤ ᱡᱩᱱᱤᱭᱟᱨ ᱮᱥᱤᱭᱟ ᱠᱟᱯ 2024᱾ ᱢᱚᱦᱤᱞᱟ ᱦᱚᱠᱤ ᱡᱩᱱᱤᱭᱟᱨ ᱮᱥᱤᱭᱟ ᱠᱟᱯ 2024 ᱡᱤᱛᱟᱹᱣ ᱠᱟᱱᱟ ᱤᱱᱰᱤᱭᱟ ᱴᱤᱢ, ᱦᱟᱨᱟᱣ ᱠᱟᱫᱮᱭᱟ ᱨᱟᱱᱟᱨᱥ, ᱢᱟᱱᱮ ᱨᱟᱱᱟᱨᱥ ᱠᱟᱱᱟᱭ ᱪᱟᱭᱱᱟ ᱨᱮᱱ ᱴᱤᱢ᱾ ᱢᱚᱦᱤᱞᱟ ᱦᱚᱠᱤ ᱡᱩᱱᱤᱭᱟᱨ ᱮᱥᱤᱭᱟ ᱠᱟᱯ, ᱦᱚᱠᱤ ᱨᱮ ᱡᱩᱱᱤᱭᱟᱨ ᱮᱥᱤᱭᱟ ᱠᱟᱯ ᱦᱩᱭᱱᱟ 2024᱾ ᱱᱚᱣᱟ ᱫᱚ ᱦᱳᱥᱴ ᱠᱟᱫᱟᱭ ᱢᱟᱥᱠᱟᱴ, ᱳᱢᱟᱱ ᱨᱮ ᱦᱩᱭ ᱠᱟᱱᱟ ᱱᱚᱣᱟ ᱤᱭᱟᱹ ᱠᱷᱮᱞ, ᱳᱢᱟᱱᱮ ᱟᱭᱳᱡᱚᱱ ᱞᱮᱫᱟ, ᱳᱢᱟᱱ ᱨᱮᱱᱟᱜ ᱢᱟᱥᱠᱟᱴ ᱥᱚᱦᱚᱨ ᱨᱮ᱾ ᱛᱟᱦᱞᱮ ᱫᱟᱲᱮ ᱠᱟᱱᱟ ᱤᱱᱰᱤᱭᱟ ᱟᱨ ᱦᱟᱨᱟᱣ ᱠᱟᱱᱟᱭ ᱪᱟᱭᱱᱟ᱾ ᱤᱱᱟᱹ ᱛᱟᱭᱚᱢ ᱚᱱᱟ ᱫᱚ ᱢᱚᱦᱤᱞᱟ ᱦᱩᱭᱱᱟ᱾ ᱯᱩᱨᱩᱥ ᱡᱩᱱᱤᱭᱟᱨ ᱦᱚᱠᱤ ᱮᱥᱤᱭᱟ ᱠᱟᱯ 2024, ᱱᱚᱣᱟ ᱨᱮᱦᱚᱸ ᱤᱱᱰᱤᱭᱟᱭ ᱫᱟᱲᱮ ᱠᱟᱱᱟ ᱟᱨ ᱦᱟᱨᱟᱣ ᱠᱟᱫᱮᱭᱟ ᱯᱟᱠᱤᱥᱛᱟᱱ ᱫᱚᱞ᱾ ᱤᱱᱰᱤᱭᱟ ᱫᱚᱞ ᱠᱚ ᱫᱟᱲᱮ ᱠᱟᱱᱟ, ᱦᱟᱨᱟᱣ ᱠᱟᱫ ᱠᱚᱣᱟ ᱠᱚ ᱯᱟᱠᱤᱥᱛᱟᱱ ᱫᱚᱞ ᱨᱮᱱ᱾ ᱱᱚᱣᱟ ᱦᱚᱸ ᱦᱳᱥᱴ ᱫᱚ ᱦᱩᱭ ᱠᱟᱱᱟ ᱢᱟᱥᱠᱟᱴ, ᱳᱢᱟᱱ ᱨᱮᱜᱮ᱾ ᱛᱟᱦᱞᱮ ᱡᱩᱱᱤᱭᱟᱨ ᱦᱚᱠᱤ ᱮᱥᱤᱭᱟ ᱠᱟᱯ ᱨᱮ ᱵᱟᱱᱟᱨ ᱨᱮᱜᱮ ᱤᱱᱰᱤᱭᱟ ᱫᱚᱞ ᱜᱮ ᱩᱭᱤᱱ ᱫᱚ᱾ ᱟᱨ ᱢᱚᱦᱤᱞᱟ ᱨᱮᱫᱚ ᱪᱟᱭᱱᱟ ᱨᱟᱱᱟᱨᱥ ᱢᱮᱱᱟᱜ ᱠᱚᱣᱟ, ᱟᱨ ᱯᱩᱨᱩᱥ ᱵᱤᱵᱷᱟᱜᱽ ᱨᱮᱫᱚ ᱯᱟᱠᱤᱥᱛᱟᱱ ᱨᱟᱱᱟᱨᱥ ᱢᱮᱱᱟᱜ ᱠᱚᱣᱟ᱾ ᱴᱷᱤᱠ ᱜᱮᱭᱟ᱾ ᱯᱷᱤᱯᱟ ᱣᱟᱨᱞᱰ ᱠᱟᱯ 2034, ᱱᱚᱣᱟ ᱦᱚᱸ ᱜᱷᱳᱥᱚᱱᱟ ᱟᱠᱟᱱᱟ᱾ ᱯᱷᱤᱯᱟ ᱣᱟᱨᱞᱰ ᱠᱟᱯ 2034 ᱚᱠᱚᱭ ᱫᱤᱥᱚᱢᱮ ᱟᱭᱳᱡᱚᱱᱟ? ᱛᱟᱦᱞᱮ ᱱᱤᱛᱚᱜ ᱢᱟ 25 ᱪᱟᱞᱟᱜ ᱠᱟᱱᱟ᱾ ᱯᱷᱤᱯᱟ ᱣᱟᱨᱞᱰ ᱠᱟᱯ 22/4/26, 26 ᱨᱮ ᱟᱨᱚ ᱦᱩᱭᱩᱜᱼᱟ, 26 ᱯᱚᱨᱮ 30 ᱨᱮ ᱦᱩᱭᱩᱜᱼᱟ, 30 ᱯᱚᱨᱮ 34, 34 ᱨᱮᱱᱟᱜ ᱦᱚᱸᱠᱚ ᱜᱷᱳᱥᱚᱱᱟ ᱟᱠᱟᱫᱟ, ᱢᱟᱱᱮ ᱱᱩᱱᱟᱹᱜ ᱮᱰᱵᱷᱟᱱᱥ᱾ ᱯᱷᱤᱯᱟ ᱛᱟᱦᱞᱮ ᱛᱤᱱᱟᱹᱜ ᱮᱰᱵᱷᱟᱱᱥ? ᱛᱟᱦᱞᱮ 26 ᱨᱮ ᱦᱩᱭᱩᱜᱼᱟ ᱠᱟᱱᱟᱰᱟ, ᱢᱮᱠᱥᱤᱠᱳ, ᱤᱭᱩᱱᱟᱭᱴᱮᱰ, 30 ᱨᱮ ᱦᱩᱭᱩᱜᱼᱟ ᱢᱚᱨᱚᱠᱠᱳ, ᱯᱚᱨᱛᱩᱜᱟᱞ, ᱥᱯᱮᱱ, ᱟᱨ 34 ᱨᱮᱫᱚ ᱦᱩᱭᱩᱜᱼᱟ ᱥᱳᱣᱫᱤ ᱟᱨᱚᱵ᱾ ᱚᱞ ᱯᱮ ᱡᱮ ᱯᱷᱤᱯᱟ ᱣᱟᱨᱞᱰ ᱠᱟᱯ 2034 ᱮ ᱟᱭᱳᱡᱚᱱᱟ ᱥᱮ ᱟᱭᱳᱡᱚᱱ ᱱᱟᱠᱚ 2034 ᱨᱮ ᱥᱳᱣᱫᱤ ᱟᱨᱚᱵ᱾ ᱱᱤᱭᱟᱹ ᱵᱟᱨ ᱱᱚᱣᱟ ᱠᱚᱥᱪᱮᱱ ᱦᱤᱡᱩᱜ ᱨᱮᱱᱟᱜ ᱥᱚᱢᱵᱷᱚᱵᱚᱱᱟ ᱛᱟᱦᱮᱱᱟ᱾ ᱣᱟᱨᱞᱰ ᱪᱮᱥ ᱪᱟᱢᱯᱤᱭᱟᱱᱥᱤᱯ 2024, ᱣᱟᱨᱞᱰ ᱪᱮᱥ ᱪᱟᱢᱯᱤᱭᱟᱱᱥᱤᱯ 2024 ᱚᱠᱚᱭ ᱫᱟᱲᱮ ᱠᱟᱱᱟ ᱥᱮ ᱚᱠᱚᱭ ᱡᱤᱛᱟᱹᱣ ᱠᱟᱱᱟ? ᱚᱸᱰᱮ ᱫᱚ ᱥᱟᱱᱟᱢ ᱜᱮᱯᱮ ᱵᱟᱲᱟᱭᱟ ᱯᱟᱞᱮᱱ, ᱰᱤ ᱜᱩᱠᱮᱥ ᱧᱩᱛᱩᱢᱟᱱ ᱜᱩᱠᱮᱥ, ᱰᱤ ᱜᱩᱠᱮᱥᱟᱜ ᱯᱷᱩᱞ ᱧᱩᱛᱩᱢ ᱫᱚ ᱦᱩᱭᱩᱜ ᱠᱟᱱᱟ ᱜᱩᱠᱮᱥ ᱰᱳᱢᱟᱨᱟᱡᱩ᱾ ᱱᱩᱭ ᱫᱚ ᱛᱟᱢᱤᱞᱱᱟᱲᱩ ᱨᱮᱱ ᱵᱟᱥᱤᱱᱫᱟ᱾ ᱛᱟᱦᱞᱮ ᱱᱚᱣᱟ ᱣᱟᱨᱞᱰ ᱪᱮᱥ ᱪᱟᱢᱯᱤᱭᱟᱱᱥᱤᱯ ᱫᱟᱲᱮ ᱠᱟᱛᱮ, ᱢᱟᱱᱮ ᱣᱟᱨᱞᱰ ᱪᱮᱥ ᱪᱟᱢᱯᱤᱭᱟᱱᱥᱤᱯ ᱨᱮᱱᱟᱜ ᱤᱛᱤᱦᱟᱥ ᱨᱮ ᱥᱚᱵ ᱛᱷᱮᱠᱮ ᱠᱚᱢ ᱵᱚᱪᱷᱚᱨ ᱵᱚᱭᱚᱥᱤ ᱵᱟ ᱠᱚᱢ ᱵᱚᱪᱷᱚᱨ ᱵᱚᱭᱚᱥ ᱨᱮ ᱱᱚᱣᱟ ᱠᱷᱮᱛᱟᱵᱮ ᱧᱟᱢ ᱟᱠᱟᱫᱟ, 18 ᱵᱚᱪᱷᱚᱨ ᱵᱚᱭᱚᱥ ᱨᱮ᱾ ᱟᱨ ᱪᱤᱱ ᱨᱮᱱ ᱰᱤᱝ ᱞᱤᱨᱮᱱ ᱦᱟᱨᱟᱣ ᱠᱟᱛᱮ ᱱᱚᱣᱟ ᱫᱚᱭ ᱫᱟᱲᱮ ᱟᱠᱟᱱᱟ᱾ ᱱᱚᱣᱟ ᱦᱩᱭ ᱟᱠᱟᱱ ᱛᱟᱦᱮᱸᱫ ᱱᱚᱣᱟ ᱠᱷᱮᱞ ᱥᱤᱝᱜᱟᱯᱩᱨ ᱨᱮ, ᱢᱮᱱᱫᱚ ᱦᱳᱥᱴ ᱞᱮᱫᱟ ᱠᱚ ᱥᱤᱝᱜᱟᱯᱩᱨ᱾ ᱣᱟᱨᱞᱰ ᱪᱮᱥ ᱪᱟᱢᱯᱤᱭᱟᱱᱥᱤᱯ 2024 ᱦᱳᱥᱴ ᱞᱮᱫᱟ ᱠᱚ ᱥᱤᱝᱜᱟᱯᱩᱨ᱾ ᱛᱟᱦᱞᱮ ᱫᱟᱲᱮ ᱠᱟᱱᱟᱭ ᱰᱤ ᱜᱩᱠᱮᱥ, ᱥᱚᱵ ᱛᱷᱮᱠᱮ ᱠᱚᱢ ᱵᱚᱪᱷᱚᱨ ᱵᱚᱭᱚᱥ, 18 ᱵᱚᱪᱷᱚᱨ ᱵᱚᱭᱚᱥ ᱨᱮ ᱦᱟᱨᱟᱣ ᱠᱟᱫᱮᱭᱟ ᱰᱤᱝ ᱞᱤᱨᱮᱱ᱾ ᱤᱱᱟᱹ ᱛᱟᱭᱚᱢ ᱢᱟᱱᱮ 45ᱛᱚᱢᱚ ᱪᱮᱥ ᱚᱞᱤᱢᱯᱤᱭᱟᱰ 2024, ᱪᱮᱥ ᱚᱞᱤᱢᱯᱤᱭᱟᱰ, ᱱᱚᱣᱟ ᱦᱚᱸ ᱫᱟᱵᱟ ᱨᱮᱱᱟᱜ ᱢᱤᱫᱴᱟᱝ ᱠᱷᱮᱞ ᱵᱟ ᱪᱮᱥ ᱨᱮᱱᱟᱜ ᱡᱟᱦᱟᱸ ᱞᱟᱹᱭ ᱦᱩᱭᱱᱟ᱾ 45ᱛᱚᱢᱚ ᱪᱮᱥ ᱚᱞᱤᱢᱯᱤᱭᱟᱰ 2024 ᱚᱠᱚᱭ ᱠᱚ ᱫᱟᱲᱮ ᱠᱟᱱᱟ? ᱱᱚᱣᱟ ᱦᱚᱸ ᱵᱷᱟᱨᱚᱛ᱾ ᱦᱳᱥᱴ ᱞᱮᱫᱟ ᱠᱚ ᱵᱩᱫᱟᱯᱮᱥᱴ᱾ 45ᱛᱚᱢᱚ ᱪᱮᱥ ᱚᱞᱤᱢᱯᱤᱭᱟᱰ ᱫᱟᱲᱮ ᱠᱟᱱᱟ ᱠᱚ ᱵᱷᱟᱨᱚᱛ, ᱵᱟᱱᱟᱨ ᱠᱮᱴᱟᱜᱚᱨᱤ ᱨᱮᱱ, ᱳᱯᱮᱱ ᱟᱨ ᱳᱢᱮᱱ, ᱵᱟᱱᱟᱨ ᱠᱮᱴᱟᱜᱚᱨᱤ ᱨᱮᱱ ᱜᱮ ᱵᱷᱟᱨᱚᱛ ᱠᱚ ᱫᱟᱲᱮ ᱠᱟᱱᱟ᱾ ᱯᱩᱨᱩᱥ ᱢᱮᱱᱫᱚ ᱯᱩᱨᱩᱥ ᱢᱚᱦᱤᱞᱟ ᱩᱵᱷᱚᱭ ᱨᱮᱱ ᱜᱮ᱾ ᱦᱳᱥᱴ ᱞᱮᱫᱟᱭ ᱵᱩᱫᱟᱯᱮᱥᱴ, ᱦᱟᱝᱜᱮᱨᱤ ᱨᱮᱱᱟᱜ ᱢᱤᱫ ᱥᱚᱦᱚᱨ ᱵᱩᱫᱟᱯᱮᱥᱴ᱾ ᱴᱷᱤᱠ ᱜᱮᱭᱟ᱾ ᱤᱱᱟᱹ ᱛᱟᱭᱚᱢ ᱰᱩᱨᱟᱱᱰ ᱠᱟᱯ 2024 ᱠᱚᱱ ᱫᱚᱞ ᱡᱤᱛᱮᱪᱮ? ᱢᱮᱱᱫᱚ ᱰᱩᱨᱟᱱᱰ ᱠᱟᱯ 2024 ᱚᱠᱚᱭ ᱫᱚᱞ ᱠᱚ ᱫᱟᱲᱮ ᱠᱟᱱᱟ? North East United. Answer ᱫᱚ ᱦᱩᱭᱩᱜᱼᱟ ᱱᱚᱨᱛᱷ ᱤᱥᱴ ᱤᱭᱩᱱᱟᱭᱴᱮᱰ᱾ ᱰᱩᱨᱟᱱᱰ ᱠᱟᱯ 2024 ᱢᱳᱦᱚᱱ ᱵᱟᱜᱟᱱ ᱦᱟᱨᱟᱣ ᱠᱟᱛᱮ ᱱᱚᱨᱛᱷ ᱤᱥᱴ ᱤᱱᱰᱤᱭᱟ ᱵᱟ North East United first time title ᱛᱟᱠᱚ᱾ ᱱᱚᱣᱟ ᱰᱩᱨᱟᱱᱰ ᱠᱟᱯ ᱦᱩᱭ ᱞᱮᱱᱟ ᱟᱵᱚ ᱵᱷᱟᱨᱚᱛ ᱵᱚᱨᱥᱚ ᱨᱮᱱᱟᱜ ᱜᱮ ᱯᱩᱱᱭᱟ ᱥᱚᱦᱚᱨ ᱨᱮ, ᱠᱳᱞᱠᱟᱛᱟ, ᱡᱟᱢᱥᱮᱫᱽᱯᱩᱨ, ᱥᱤᱞᱚᱝ ᱟᱨ ᱠᱳᱠᱲᱟᱡᱷᱳᱨ᱾ ᱤᱱᱟᱹ ᱛᱟᱭᱚᱢ ᱛᱟᱦᱞᱮ ᱰᱩᱨᱟᱱᱰ ᱠᱟᱯ ᱦᱩᱭᱱᱟ, ᱫᱟᱲᱮ ᱠᱟᱱ ᱛᱟᱦᱮᱸᱫ ᱠᱚ 2024 ᱱᱚᱨᱛᱷ ᱤᱥᱴ ᱤᱭᱩᱱᱟᱭᱴᱮᱰ᱾ ᱚᱠᱚᱭ ᱦᱟᱨᱟᱣ ᱠᱟᱛᱮ? ᱢᱳᱦᱚᱱ ᱵᱟᱜᱟᱱ ᱦᱟᱨᱟᱣ ᱠᱟᱛᱮ᱾ ᱴᱷᱤᱠ ᱜᱮᱭᱟ᱾ ᱫᱚᱞᱤᱯ ᱴᱨᱚᱯᱷᱤ ᱟᱨ ᱵᱟᱝ ᱫᱤᱞᱤᱯ ᱴᱨᱚᱯᱷᱤ 2024 ᱫᱟᱲᱮ ᱠᱟᱱᱟ ᱠᱚ India A team. India A team ᱠᱚ ᱫᱟᱲᱮ ᱠᱟᱱᱟ ᱤᱱᱰᱤᱭᱟ ᱥᱤ ᱴᱤᱢ ᱦᱟᱨᱟᱣ ᱠᱟᱛᱮ᱾ ᱫᱚᱞᱤᱯ ᱴᱨᱚᱯᱷᱤ ᱡᱮᱦᱮᱛᱩ ᱵᱷᱟᱨᱚᱛᱤᱭᱚ ᱠᱷᱮᱞ ᱠᱟᱱ ᱜᱮᱭᱟ, ᱥᱩᱫᱷᱩ ᱵᱷᱟᱨᱚᱛ ᱨᱮᱱᱟᱜ ᱵᱤᱵᱷᱤᱱᱱᱚ ᱨᱟᱡᱽᱡᱚ ᱠᱷᱚᱱᱟᱜ ᱱᱚᱣᱟ ᱠᱷᱮᱞ ᱫᱚᱠᱚ ᱯᱟᱨᱴᱤᱥᱤᱯᱮᱴᱟ᱾ ᱱᱚᱣᱟ ᱫᱚ ᱠᱨᱤᱠᱮᱴ ᱥᱟᱶ ᱥᱚᱢᱯᱚᱨᱠᱤᱛᱚ᱾ ᱛᱟᱦᱞᱮ ᱤᱱᱰᱤᱭᱟ ᱮ ᱴᱤᱢ ᱠᱚ ᱫᱟᱲᱮ ᱠᱟᱱᱟ ᱤᱱᱰᱤᱭᱟ ᱥᱤ ᱴᱤᱢ ᱦᱟᱨᱟᱣ ᱠᱟᱛᱮ᱾ ᱴᱷᱤᱠ ᱜᱮᱭᱟ᱾ ᱤᱱᱟᱹ ᱛᱟᱭᱚᱢ ᱢᱚᱦᱤᱞᱟ ᱮᱥᱤᱭᱟᱱ ᱪᱟᱢᱯᱤᱭᱟᱱᱥ ᱴᱨᱚᱯᱷᱤ ᱦᱚᱠᱤ ᱯᱨᱚᱛᱤᱡᱳᱜᱤᱛᱟ ᱠᱚᱱ ᱫᱚᱞ ᱟᱨ ᱵᱟᱝ ᱚᱠᱟ ᱫᱤᱥᱚᱢ ᱠᱚ ᱫᱟᱲᱮ ᱠᱟᱱᱟ? ᱢᱚᱦᱤᱞᱟ ᱮᱥᱤᱭᱟᱱ ᱪᱟᱢᱯᱤᱭᱟᱱᱥ ᱴᱨᱚᱯᱷᱤ ᱦᱚᱠᱤ ᱯᱨᱚᱛᱤᱡᱳᱜᱤᱛᱟ ᱚᱠᱚᱭ ᱫᱚᱞ ᱠᱚ ᱫᱟᱲᱮ ᱠᱟᱱᱟ? ᱱᱚᱣᱟ ᱦᱚᱸ ᱮᱱᱥᱟᱨ ᱦᱩᱭᱩᱜᱼᱟ ᱵᱷᱟᱨᱚᱛ᱾ ᱚᱠᱚᱭ ᱦᱟᱨᱟᱣ ᱠᱟᱛᱮ? ᱪᱤᱱ ᱦᱟᱨᱟᱣ ᱠᱟᱛᱮ᱾ ᱪᱟᱢᱯᱤᱭᱟᱱᱥ ᱴᱨᱚᱯᱷᱤ ᱠᱨᱤᱠᱮᱴ ᱨᱮᱜᱮ ᱪᱟᱢᱯᱤᱭᱟᱱᱥ ᱴᱨᱚᱯᱷᱤ ᱦᱩᱭᱩᱜᱼᱟ ᱚᱱᱠᱟ ᱫᱚ ᱵᱟᱝ, ᱦᱚᱠᱤ ᱨᱮᱦᱚᱸ ᱪᱟᱢᱯᱤᱭᱟᱱᱥ ᱴᱨᱚᱯᱷᱤ ᱦᱩᱭᱩᱜᱼᱟ, ᱫᱤᱥᱟᱹ ᱫᱚᱦᱚᱭ ᱯᱮ᱾ ᱵᱟᱠᱷᱟᱱ ᱪᱟᱢᱯᱤᱭᱟᱱᱥ ᱴᱨᱚᱯᱷᱤ ᱤᱫᱤ ᱠᱟᱛᱮ ᱠᱚᱥᱪᱮᱱ ᱦᱮᱡ ᱞᱮᱱᱠᱷᱟᱱ ᱡᱮ ᱪᱟᱢᱯᱤᱭᱟᱱᱥ ᱴᱨᱚᱯᱷᱤ ᱚᱠᱟ ᱠᱷᱮᱞ ᱥᱟᱞᱟᱜ ᱡᱩᱠᱛᱚᱣᱟ, ᱵᱟᱱᱟᱨ ᱚᱯᱥᱮᱱ ᱫᱚ ᱥᱚᱢᱵᱷᱚᱵᱚᱛᱚ ᱵᱟᱠᱚ ᱮᱢᱟ, ᱠᱨᱤᱠᱮᱴ ᱦᱚᱸ ᱦᱚᱠᱤ ᱦᱚᱸ ᱚᱱᱠᱟ ᱫᱚ ᱵᱟᱠᱚ ᱮᱢᱟ᱾ ᱪᱟᱢᱯᱤᱭᱟᱱᱥ ᱴᱨᱚᱯᱷᱤ ᱮᱢ ᱠᱷᱟᱱ ᱠᱚ ᱢᱤᱫᱴᱟᱝ ᱠᱚ ᱮᱢᱟ, ᱦᱳᱭ ᱦᱚᱠᱤ ᱟᱨ ᱵᱟᱝᱠᱷᱟᱱ ᱠᱨᱤᱠᱮᱴ᱾ ᱴᱷᱤᱠ ᱜᱮᱭᱟ᱾ ᱛᱚ ᱮᱥᱤᱭᱟᱱ ᱪᱟᱢᱯᱤᱭᱟᱱᱥ ᱴᱨᱚᱯᱷᱤ ᱦᱳᱥᱴ ᱞᱮᱫᱟ ᱠᱚ ᱟᱵᱚ ᱵᱤᱦᱟᱨ, ᱵᱤᱦᱟᱨ ᱨᱮᱱᱟᱜ ᱨᱟᱡᱽᱜᱤᱨ ᱨᱮ ᱦᱩᱭ ᱞᱮᱱᱟ, ᱢᱟᱱᱮ ᱮᱥᱤᱭᱟ ᱨᱮᱱᱟᱜ ᱪᱟᱢᱯᱤᱭᱟᱱᱥ ᱴᱨᱚᱯᱷᱤ᱾ ᱱᱚᱰᱮ ᱫᱟᱲᱮ ᱠᱟᱱ ᱛᱟᱦᱮᱸᱫ ᱟᱵᱚ ᱵᱷᱟᱨᱚᱛᱤᱭᱚ ᱫᱚᱞ, ᱦᱟᱨᱟᱣ ᱠᱟᱱᱟ ᱠᱚ ᱪᱤᱱ ᱨᱮᱱ ᱫᱚᱞ᱾ ᱵᱮᱥᱴ ᱯᱞᱮᱭᱟᱨ ᱠᱟᱱᱟᱭ ᱟᱵᱚ ᱵᱷᱟᱨᱚᱛᱤᱭᱚ ᱫᱤᱯᱤᱠᱟ ᱥᱮᱨᱣᱟᱛ, ᱫᱤᱯᱤᱠᱟ ᱥᱮᱨᱣᱟᱣᱟᱛ᱾ ᱴᱷᱤᱠ ᱜᱮᱭᱟ᱾ ᱤᱱᱟᱹ ᱛᱟᱭᱚᱢ ᱤᱨᱟᱱᱤ ᱠᱟᱯ, ᱤᱨᱟᱱᱤ ᱠᱟᱯ ᱮ ᱫᱟᱲᱮ ᱤᱭᱟᱹᱣ ᱠᱟᱱᱟ, ᱢᱟᱱᱮ 2024 ᱚᱠᱚᱭ ᱫᱚᱞ ᱠᱚ ᱫᱟᱲᱮ ᱠᱟᱱᱟ ᱤᱨᱟᱱᱤ ᱠᱟᱯ ᱫᱚ? ᱢᱩᱢᱵᱟᱭ, ᱢᱩᱢᱵᱟᱭ ᱠᱚ ᱫᱟᱲᱮ ᱠᱟᱱᱟ ᱤᱨᱟᱱᱤ ᱠᱟᱯ᱾ ᱚᱠᱚᱭ ᱦᱟᱨᱟᱣ ᱠᱟᱛᱮ? ᱨᱮᱥᱴ ᱤᱱ ᱤᱱᱰᱤᱭᱟ ᱧᱩᱛᱩᱢᱟᱱ ᱴᱤᱢ, ᱨᱮᱥᱴ ᱤᱱ ᱤᱱᱰᱤᱭᱟ ᱦᱟᱨᱟᱣ ᱠᱟᱛᱮ ᱢᱩᱢᱵᱟᱭ ᱫᱚ ᱱᱚᱣᱟ ᱤᱭᱟᱹ ᱠᱚ ᱫᱟᱲᱮ ᱠᱟᱱᱟ, ᱤᱨᱟᱱᱤ ᱠᱟᱯ᱾ ᱤᱨᱟᱱᱤ ᱠᱟᱯ 2024, ᱱᱚᱣᱟ ᱦᱚᱸ ᱠᱨᱤᱠᱮᱴ ᱥᱟᱶᱛᱮ ᱥᱚᱢᱯᱚᱨᱠᱤᱛᱚ ᱢᱤᱫᱴᱟᱝ ᱠᱷᱮᱞ, ᱧᱮᱞ ᱯᱮ ᱦᱟᱸᱜ᱾ ᱤᱱᱟᱹ ᱛᱟᱭᱚᱢ ᱯᱩᱨᱩᱥ ᱮᱥᱤᱭᱟᱱ ᱪᱟᱢᱯᱤᱭᱟᱱᱥ ᱴᱨᱚᱯᱷᱤ ᱦᱚᱠᱤ, ᱮᱱᱟᱱ ᱫᱚ ᱯᱟᱲᱦᱟᱣ ᱠᱮᱫᱟ ᱵᱚᱱ ᱢᱚᱦᱤᱞᱟ ᱮᱥᱤᱭᱟᱱ ᱪᱟᱢᱯᱤᱭᱟᱱᱥ ᱴᱨᱚᱯᱷᱤ ᱦᱚᱠᱤ, ᱱᱤᱛᱚᱜ ᱫᱚ ᱯᱩᱨᱩᱥ ᱮᱥᱤᱭᱟᱱ ᱪᱟᱢᱯᱤᱭᱟᱱᱥ ᱴᱨᱚᱯᱷᱤ ᱦᱚᱠᱤ 2024 ᱚᱠᱚᱭ ᱫᱟᱲᱮ ᱠᱟᱱᱟ? ᱱᱚᱣᱟ ᱦᱚᱸ ᱵᱷᱟᱨᱚᱛ ᱨᱮᱱ ᱠᱚ ᱫᱟᱲᱮ ᱠᱟᱱᱟ, ᱪᱤᱱ ᱦᱟᱨᱟᱣ ᱠᱟᱛᱮ ᱜᱮ᱾ ᱢᱮᱱᱠᱷᱟᱱ ᱱᱚᱣᱟ ᱨᱮᱱᱟᱜ ᱦᱳᱥᱴ ᱥᱤᱴᱤ ᱫᱚ ᱛᱟᱦᱮᱸ ᱠᱟᱱᱟ ᱮᱴᱟᱜ ᱡᱟᱭᱜᱟ ᱨᱮ᱾ ᱱᱚᱣᱟ ᱨᱮᱱᱟᱜ ᱯᱩᱨᱩᱥᱟᱜ ᱮᱥᱤᱭᱟᱱ ᱪᱟᱢᱯᱤᱭᱟᱱᱥ ᱴᱨᱚᱯᱷᱤ ᱦᱚᱠᱤ 2024 ᱡᱟᱦᱟᱸ ᱦᱩᱭ ᱠᱟᱱᱟ, ᱦᱳᱥᱴ ᱠᱟᱫᱟᱭ ᱪᱟᱭᱱᱟ᱾ ᱟᱨ ᱢᱚᱦᱤᱞᱟ ᱡᱟᱦᱟᱸ ᱦᱩᱭᱱᱟ ᱪᱟᱢᱯᱤᱭᱟᱱᱥ ᱴᱨᱚᱯᱷᱤ, ᱚᱱᱟᱭ ᱦᱳᱥᱴ ᱞᱮᱫᱟ ᱟᱵᱚ ᱵᱷᱟᱨᱚᱛ ᱵᱚᱨᱥᱚ ᱜᱮ, ᱵᱷᱟᱨᱚᱛ ᱵᱚᱨᱥᱚ ᱨᱮᱱᱟᱜ ᱵᱤᱦᱟᱨ ᱨᱮ, ᱵᱤᱦᱟᱨ ᱨᱮᱱᱟᱜ ᱨᱟᱡᱽᱜᱤᱨ, ᱨᱟᱡᱽᱜᱤᱨ ᱨᱮ ᱱᱚᱣᱟ ᱢᱚᱦᱤᱞᱟ ᱮᱥᱤᱭᱟᱱ ᱪᱟᱢᱯᱤᱭᱟᱱᱥ ᱴᱨᱚᱯᱷᱤ ᱦᱚᱠᱤ ᱦᱩᱭ ᱞᱮᱱᱟ᱾ ᱤᱱᱟᱹ ᱛᱟᱭᱚᱢ ᱩᱭᱮᱯᱷᱟ ᱤᱭᱩᱨᱳ 2024 ᱴᱟᱭᱴᱮᱞ᱾ ᱩᱭᱮᱯᱷᱟ ᱤᱭᱩᱨᱳ ᱢᱮᱱᱫᱚ ᱩᱭᱮᱯᱷᱟ ᱫᱚ ᱵᱟᱲᱟᱭ ᱜᱮᱭᱟ ᱯᱮ ᱪᱮᱫ ᱠᱷᱮᱞ ᱥᱟᱶ ᱥᱚᱢᱯᱚᱨᱠᱤᱛᱚ? ᱩᱭᱮᱯᱷᱟ ᱫᱚ ᱯᱷᱩᱴᱵᱚᱞ ᱠᱷᱮᱞ ᱥᱟᱶ᱾ ᱛᱟᱦᱞᱮ ᱱᱚᱣᱟ ᱠᱚ ᱫᱟᱲᱮ ᱠᱟᱱᱟ 2024 ᱥᱯᱮᱱ ᱨᱮᱱ, ᱥᱯᱮᱱ ᱫᱚᱞ ᱤᱝᱞᱮᱱᱰ ᱦᱟᱨᱟᱣ ᱠᱟᱛᱮ ᱥᱯᱮᱱ ᱠᱚ ᱫᱟᱲᱮ ᱠᱟᱱᱟ ᱥᱮ ᱡᱤᱛᱟᱹᱣ ᱠᱟᱱᱟ ᱠᱚ᱾ ᱱᱚᱣᱟ ᱠᱷᱮᱞ ᱮ ᱦᱳᱥᱴ ᱞᱮᱫᱟ ᱚᱠᱚᱭ ᱠᱟᱱᱴᱨᱤ? ᱡᱟᱨᱢᱟᱱᱤ ᱦᱳᱥᱴ ᱞᱮᱫᱟ ᱩᱭᱮᱯᱷᱟ ᱤᱭᱩᱨᱳ 2024 ᱴᱟᱭᱴᱮᱞ᱾ ᱫᱟᱲᱮ ᱠᱟᱱᱟᱭ ᱥᱯᱮᱱ, ᱦᱟᱨᱟᱣ ᱠᱟᱱᱟ ᱤᱝᱞᱮᱱᱰ᱾ ᱵᱮᱥᱴ ᱯᱞᱮᱭᱟᱨ ᱮ ᱛᱟᱦᱮᱸ ᱠᱟᱱᱟ ᱨᱚᱰᱨᱤ, ᱥᱯᱮᱱ ᱨᱮᱱ ᱨᱚᱰᱨᱤ᱾ ᱴᱷᱤᱠ ᱜᱮᱭᱟ᱾ ᱤᱱᱟᱹ ᱛᱟᱭᱚᱢ ᱮᱥᱤᱭᱟᱱ ᱵᱤᱞᱤᱭᱟᱨᱰ ᱪᱟᱢᱯᱤᱭᱟᱱᱥᱤᱯ 2024 ᱚᱠᱚᱭ ᱫᱟᱲᱮ ᱠᱟᱱᱟ? ᱮᱥᱤᱭᱟᱱ ᱵᱤᱞᱤᱭᱟᱨᱰ ᱪᱟᱢᱯᱤᱭᱟᱱᱥᱤᱯ 2024 ᱮ ᱫᱟᱲᱮ ᱠᱟᱱᱟ ᱫᱷᱨᱩᱵ ᱥᱤᱛᱳᱞᱟ᱾ ᱫᱷᱨᱩᱵ ᱥᱤᱛᱳᱞᱟ ᱮᱥᱤᱭᱟᱱ ᱵᱤᱞᱤᱭᱟᱨᱰ ᱪᱟᱢᱯᱤᱭᱟᱱᱥᱤᱯ 2024 ᱮ ᱫᱟᱲᱮ ᱠᱟᱱᱟ᱾ ᱚᱠᱚᱭ ᱦᱟᱨᱟᱣ ᱠᱟᱛᱮ? ᱟᱵᱚ ᱵᱷᱟᱨᱚᱛ ᱨᱮᱱ ᱜᱮ ᱵᱤᱠᱠᱷᱟᱛᱚ ᱯᱚᱝᱠᱚᱡ ᱟᱫᱵᱟᱱᱤ, ᱵᱤᱞᱤᱭᱟᱨᱰ ᱠᱷᱮᱞ ᱨᱮᱱ ᱟᱨᱠᱤ, ᱯᱚᱝᱠᱚᱡ ᱟᱫᱵᱟᱱᱤ ᱦᱟᱨᱟᱣ ᱠᱟᱛᱮ ᱫᱷᱨᱩᱵ ᱥᱤᱛᱳᱞᱟᱭ ᱫᱟᱲᱮ ᱠᱟᱱᱟ᱾ ᱱᱚᱣᱟ ᱮᱥᱤᱭᱟᱱ ᱵᱤᱞᱤᱭᱟᱨᱰ ᱪᱟᱢᱯᱤᱭᱟᱱᱥᱤᱯ ᱚᱠᱟᱨᱮ ᱦᱩᱭ ᱞᱮᱱᱟ? ᱨᱤᱭᱟᱫ ᱨᱮ, ᱥᱳᱣᱫᱤ ᱟᱨᱚᱵ ᱨᱮᱭᱟᱜ ᱨᱤᱭᱟᱫ ᱨᱮ ᱮᱥᱤᱭᱟᱱ ᱵᱤᱞᱤᱭᱟᱨᱰ ᱪᱟᱢᱯᱤᱭᱟᱱᱥᱤᱯ ᱦᱩᱭ ᱞᱮᱱᱟ᱾ ᱤᱱᱟᱹ ᱛᱟᱭᱚᱢ ᱩᱵᱮᱨ ᱠᱟᱯ 2024᱾ ᱩᱵᱮᱨ ᱠᱟᱯ ᱫᱚ ᱪᱮᱫ ᱥᱟᱞᱟᱜ ᱡᱩᱠᱛᱚ? ᱩᱵᱮᱨ ᱠᱟᱯ 2024 ᱚᱠᱚᱭ ᱠᱚ ᱫᱟᱲᱮ ᱠᱟᱱᱟ? ᱫᱟᱲᱮ ᱠᱟᱱᱟ ᱠᱚ ᱪᱤᱱ᱾ ᱩᱵᱮᱨ ᱠᱟᱯ ᱫᱚ ᱵᱮᱰᱢᱤᱱᱴᱚᱱ ᱠᱷᱮᱞ ᱥᱟᱞᱟᱜ ᱥᱚᱢᱯᱚᱨᱠᱤᱛᱚ, ᱟᱨ ᱱᱚᱣᱟ ᱩᱵᱮᱨ ᱠᱟᱯ ᱫᱚ ᱢᱚᱦᱤᱞᱟ ᱠᱚᱣᱟᱜ ᱠᱷᱮᱞ ᱥᱟᱶᱛᱮ ᱥᱚᱢᱯᱚᱨᱠᱤᱛᱚ, ᱢᱚᱦᱤᱞᱟ ᱵᱮᱰᱢᱤᱱᱴᱚᱱ ᱠᱷᱮᱞ ᱥᱟᱶ ᱩᱵᱮᱨ ᱠᱟᱯ ᱥᱚᱢᱯᱚᱨᱠᱤᱛᱚ᱾ ᱛᱟᱦᱞᱮ ᱩᱵᱮᱨ ᱠᱟᱯ 2024 ᱫᱟᱲᱮ ᱠᱟᱱᱟ ᱠᱚ ᱪᱤᱱ, ᱦᱟᱨᱟᱣ ᱠᱟᱫ ᱠᱚᱣᱟ ᱠᱚ ᱤᱱᱫᱳᱱᱮᱥᱤᱭᱟ᱾ ᱟᱨ ᱱᱚᱣᱟ ᱠᱷᱮᱞ ᱫᱚᱭ ᱦᱳᱥᱴ ᱞᱮᱫᱟ ᱪᱟᱭᱱᱟ, ᱢᱮᱱᱫᱚ ᱪᱤᱱ᱾ ᱴᱷᱤᱠ ᱚᱱᱠᱟ ᱜᱮ ᱛᱷᱚᱢᱟᱥ ᱠᱟᱯ, ᱱᱚᱣᱟ ᱦᱚᱸ ᱵᱮᱰᱢᱤᱱᱴᱚᱱ ᱠᱷᱮᱞ ᱨᱮᱱᱟᱜ ᱜᱮ ᱢᱤᱫᱴᱟᱝ ᱠᱮᱴᱟᱜᱚᱨᱤ᱾ ᱩᱵᱮᱨ ᱫᱚ ᱢᱚᱦᱤᱞᱟ ᱠᱚᱣᱟᱜ ᱟᱨ ᱛᱷᱚᱢᱟᱥ ᱫᱚ ᱯᱩᱨᱩᱥ ᱠᱚᱣᱟᱜ᱾ ᱛᱟᱦᱞᱮ ᱛᱷᱚᱢᱟᱥ ᱠᱟᱯ 2024 ᱨᱮ ᱫᱟᱲᱮ ᱠᱟᱱᱟ ᱠᱚ, ᱱᱚᱣᱟ ᱨᱮᱦᱚᱸ ᱪᱤᱱ, ᱟᱨ ᱦᱟᱨᱟᱣ ᱠᱟᱱᱟ ᱠᱚ ᱤᱱᱫᱳᱱᱮᱥᱤᱭᱟ᱾ ᱱᱚᱣᱟ ᱩᱵᱮᱨ ᱠᱟᱯ, ᱛᱷᱚᱢᱟᱥ ᱠᱟᱯ ᱨᱮᱱᱟᱜ ᱦᱳᱥᱴ ᱠᱟᱱᱴᱨᱤ ᱫᱚ ᱮᱠᱤ ᱜᱮᱭᱟ, ᱟᱨ ᱫᱟᱲᱮ ᱠᱟᱱᱟ ᱠᱚ ᱩᱱᱠᱩ ᱮᱠᱤ ᱜᱮ, ᱪᱤᱱ ᱜᱮ, ᱦᱟᱨᱟᱣ ᱠᱟᱱᱟ ᱠᱚ ᱩᱱᱠᱩ ᱮᱠᱤ ᱜᱮ, ᱤᱱᱫᱳᱱᱮᱥᱤᱭᱟ᱾ ᱛᱟᱦᱞᱮ ᱴᱷᱤᱠ ᱟᱪᱷᱮ, ᱟᱫᱚ ᱦᱟᱸᱜ ᱛᱤᱦᱤᱧ ᱫᱚ ᱱᱚᱰᱮ ᱫᱷᱟᱹᱵᱤᱡ, ᱛᱟᱭᱚᱢ ᱫᱟᱨᱟᱢ ᱠᱞᱟᱥ ᱨᱮ ᱟᱨᱚ ᱟᱞᱳᱪᱚᱱᱟ ᱦᱩᱭᱩᱜᱼᱟ᱾ ᱟᱨᱚ ᱠᱷᱮᱞ ᱠᱚᱨᱮᱱᱟᱜ ᱠᱤᱪᱷᱩ ᱛᱟᱦᱮᱱ ᱜᱮᱭᱟ, ᱛᱤᱦᱤᱧ ᱫᱚ ᱩᱱᱟᱹᱜ ᱵᱟᱹᱧ ᱟᱞᱳᱪᱚᱱᱟᱭᱟ, ᱥᱮ ᱴᱟᱭᱤᱢ ᱦᱩᱭ ᱠᱟᱱᱟ᱾ ᱟᱨ ᱥᱟᱱᱟᱢ ᱠᱚᱜᱮ ᱢᱤᱫᱴᱟᱝ ᱦᱟᱸᱜ ᱞᱟᱹᱭ ᱦᱩᱭᱩᱜ ᱠᱟᱱᱟ ᱡᱮ ᱟᱯᱮ ᱴᱷᱮᱱ, ᱥᱟᱱᱟᱢ ᱠᱚᱴᱷᱮᱱ ᱱᱮᱦᱚᱨ ᱦᱩᱭᱩᱜ ᱠᱟᱱᱟ ᱡᱮ ᱱᱚᱜᱼᱚᱭ ᱡᱮ ᱥᱴᱮᱴᱤᱠ ᱡᱤᱠᱮ ᱡᱟᱦᱟᱸ ᱛᱤᱱᱟᱹᱜ ᱜᱮ ᱠᱞᱟᱥ ᱦᱩᱭ ᱠᱟᱱᱟ, ᱡᱟᱦᱟᱸ ᱛᱤᱱᱟᱹᱜ ᱜᱮᱯᱮ ᱚᱞ ᱛᱩᱞᱟᱹᱣ ᱟᱠᱟᱫ ᱥᱮ ᱯᱷᱮᱭᱟᱨ ᱟᱠᱟᱫᱟ ᱯᱮ, ᱱᱚᱣᱟ ᱠᱚ ᱦᱟᱸᱜ ᱯᱚᱨᱮᱨ ᱡᱟᱦᱟᱸ ᱛᱤᱥ ᱠᱞᱟᱥ ᱦᱩᱭᱩᱜᱼᱟ ᱥᱮ ᱠᱞᱟᱥ ᱨᱮᱱᱟᱜ ᱤᱭᱟᱹ ᱮᱢ ᱦᱩᱭᱩᱜᱼᱟ, ᱮᱱᱦᱤᱞᱳᱜ ᱥᱟᱱᱟᱢ ᱠᱚᱜᱮ ᱡᱟᱦᱟᱸ ᱠᱚ ᱠᱷᱟᱛᱟ ᱨᱮᱯᱮ ᱚᱞ ᱟᱠᱟᱫᱟ, ᱯᱨᱚᱛᱛᱮᱠᱮ PDF ᱠᱟᱛᱮ ᱟᱞᱮᱭᱟᱜ ᱱᱚᱣᱟ ᱤᱭᱟᱹ ᱨᱮ ᱵᱷᱮᱡᱟᱭ ᱛᱟᱵᱚᱱ ᱯᱮ᱾ ᱧᱮᱞᱟᱞᱮ ᱡᱮ ᱚᱠᱚᱭ ᱛᱤᱱᱟᱹᱜ ᱜᱟᱱ ᱯᱮ ᱚᱞ ᱠᱟᱫᱟ᱾ ᱟᱨ ᱥᱟᱱᱟᱢ ᱠᱚᱜᱮ ᱱᱤᱡᱮᱨᱟᱜ ᱧᱩᱛᱩᱢ ᱟᱨ ᱚᱠᱟ ᱰᱤᱥᱴᱨᱤᱠᱴ ᱠᱷᱚᱱ ᱯᱮ ᱠᱩᱞ ᱫᱟ ᱥᱮ ᱧᱮᱞ ᱫᱟᱯᱮ, ᱠᱞᱟᱥ ᱫᱟᱯᱮ, ᱚᱱᱟ ᱦᱟᱸᱜ ᱠᱳᱞ ᱯᱮ᱾ PDF ᱠᱟᱛᱮ, ᱢᱟᱱᱮ ᱯᱨᱚᱛᱛᱮᱠᱴᱤ, ᱢᱟᱱᱮ ᱤᱭᱟᱹ ᱨᱮᱱᱟᱜ ᱡᱟᱦᱟᱸ ᱛᱤᱱᱟᱹᱜ ᱯᱮ ᱯᱮᱭᱟᱨ ᱟᱠᱟᱫᱟ, ᱚᱞ ᱠᱩᱞ ᱯᱮ ᱦᱟᱸᱜ᱾ ᱴᱷᱤᱠ ᱟᱪᱷᱮ, ᱛᱤᱦᱤᱧ ᱞᱮᱠᱟ ᱠᱞᱟᱥ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱛᱟᱦᱚᱞᱮ ᱥᱟᱱᱟᱢ ᱠᱚ ᱥᱟᱹᱜᱩᱱ ᱧᱤᱫᱟᱹ ᱵᱟᱲᱟᱭ ᱠᱟᱛᱮ ᱛᱮᱦᱮᱧᱟᱜ ᱠᱞᱟᱥ ᱫᱚ ᱱᱚᱰᱮ ᱜᱤᱧ ᱢᱩᱪᱟᱹᱫ ᱮᱫᱟ᱾